ᱩ ᱟᱛ ᱩᱛ, ᱩ ᱟᱜ ᱩᱜ, ᱩ ᱟᱝ ᱩᱝ, ᱩ ᱟᱞ ᱩᱞ, ᱩ ᱟᱠ ᱩᱠ, ᱩ ᱟᱡ ᱩᱡ, ᱩ ᱟᱢ ᱩᱢ, ᱩ ᱟᱣ ᱩᱣ, ᱩ ᱤᱥ ᱩᱥ, ᱩ ᱤᱦ ᱩᱦ, ᱩ ᱤᱧ ᱩᱧ, ᱩ ᱤᱨ ᱩᱨ, ᱩ ᱩᱪ ᱩᱪ, ᱩ ᱩᱫ ᱩᱫ, ᱩ ᱩᱬ ᱩᱬ, ᱩ ᱩᱭ ᱩᱭ, ᱩ ᱮᱯ ᱩᱯ, ᱩ ᱮᱰ ᱩᱰ, ᱩ ᱮᱱ ᱩᱱ, ᱩ ᱮᱲ ᱩᱲ, ᱩ ᱚᱴ ᱩᱴ, ᱩ ᱚᱯ ᱩᱯ, ᱩ ᱟᱣ ᱩᱣ, ᱩ ᱟᱦ ᱩᱦ᱾ ᱥᱟᱱᱟᱢ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱚᱵᱮ ᱪᱚᱞᱚ ᱟᱨ ᱢᱤᱫᱴᱟᱝ ᱵᱷᱤᱰᱤᱭᱳ ᱥᱟᱱᱟᱢ ᱠᱚ ᱟᱛᱟᱝ ᱫᱟᱨᱟᱢ᱾ ᱛᱚᱵᱮ ᱪᱚᱞᱚ ᱛᱮᱦᱮᱧ ᱫᱚᱵᱚ ᱧᱮᱞᱟ, ᱦᱮᱸ ᱥᱮ, ᱩ ᱛᱮᱵᱚ ᱧᱮᱞᱟ᱾ ᱟᱵᱚ ᱧᱮᱞᱟ ᱵᱚ ᱚ ᱛᱮ, ᱟ ᱛᱮ, ᱤ ᱛᱮ, ᱩ ᱛᱮᱵᱚ ᱧᱮᱞᱮᱜᱼᱟ᱾ ᱤᱱᱟᱹ ᱯᱚᱨᱮ ᱮ ᱛᱮ, ᱳ ᱛᱮ ᱫᱚ ᱱᱮᱠᱥᱴ ᱵᱷᱤᱰᱤᱭᱳ ᱨᱮᱵᱚ ᱧᱮᱞᱟ᱾ ᱚᱱᱟ ᱞᱟᱦᱟᱨᱮ ᱡᱚᱛᱚ ᱠᱚ, ᱡᱚᱛᱚ ᱵᱷᱤᱰᱤᱭᱳ ᱨᱮᱜᱮᱧ ᱢᱮᱱᱮᱫᱼᱟ, ᱟᱵᱚ ᱡᱟᱦᱟᱸ ᱛᱤᱱᱟᱹᱜ ᱜᱮ ᱚᱞᱪᱤᱠᱤ ᱡᱩᱫᱤ ᱵᱟᱵᱚᱱ ᱪᱮᱫ ᱟᱠᱟᱫ ᱜᱮᱭᱟ ᱱᱤᱛ ᱦᱟᱹᱵᱤᱡ ᱛᱮ, ᱮᱱᱠᱷᱟᱱ ᱫᱚ ᱟᱹᱰᱤ ᱱᱤᱦᱟᱹᱛ ᱵᱚ ᱪᱮᱫᱚᱜ ᱢᱟ ᱚ ᱠᱷᱚᱱ ᱚ ᱫᱷᱟᱹᱵᱤᱡ ᱦᱟᱸᱜ᱾ ᱛᱚᱵᱮᱱᱟ ᱱᱚᱣᱟ ᱡᱟᱦᱟᱸ ᱵᱚ ᱧᱮᱞᱮᱜᱼᱟ, ᱛᱚᱵᱮᱱᱟ ᱵᱩᱡᱷᱟᱹᱜᱼᱟ, ᱟᱨ ᱵᱟᱠᱷᱟᱱ ᱫᱚ ᱵᱩᱡᱷᱟᱹᱣ ᱨᱮ ᱮᱴᱠᱮᱴᱚᱬᱮ, ᱦᱮᱸ ᱥᱮ᱾ ᱛᱚᱵᱮ ᱪᱚᱞᱚ ᱵᱚ ᱧᱮᱞ ᱠᱟᱜ ᱞᱮᱜᱮ᱾ ᱟᱵᱚ ᱚ ᱛᱮᱵᱚ ᱧᱮᱞ ᱟᱠᱟᱫ ᱛᱟᱦᱮᱱᱟ᱾ ᱡᱚᱛᱚ ᱠᱷᱚᱱ ᱮᱦᱚᱵ ᱞᱟᱦᱟ ᱨᱮ ᱟᱵᱚ ᱚ ᱛᱮ, ᱟ ᱛᱮ, ᱤ ᱛᱮᱵᱚ ᱧᱮᱞ ᱠᱮᱜᱼᱟ᱾ ᱛᱮᱦᱮᱧ ᱫᱚ ᱩ ᱛᱮᱵᱚ ᱡᱚᱛᱚ ᱵᱚ ᱟᱹᱭᱩᱨᱟ᱾ ᱡᱟᱦᱟᱸ ᱛᱤᱱᱟᱹᱜ ᱢᱮᱱᱟᱜ ᱟᱠᱟᱫ ᱱᱚᱣᱟ ᱩ ᱛᱮ, ᱡᱷᱚᱛᱚ ᱩ ᱛᱮ, ᱩ ᱞᱟᱜᱟᱣ ᱞᱮᱠᱷᱟᱱ ᱪᱮᱫ ᱦᱩᱭᱩᱜ ᱠᱟᱱᱟ, ᱦᱮᱸ ᱥᱮ? ᱟᱨ ᱩ ᱚᱱᱟ ᱯᱚᱨᱮ ᱵᱚ ᱞᱟᱜᱟᱣ ᱞᱮᱠᱷᱟᱱ ᱪᱮᱫ ᱦᱩᱭᱩᱜ ᱠᱟᱱᱟ? ᱡᱟᱦᱟᱸ ᱛᱤᱱᱟᱹᱜ ᱱᱚᱣᱟ ᱨᱟᱦᱟ ᱟᱲᱟᱝ ᱠᱟᱱᱟ ᱥᱮ, ᱱᱚᱣᱟ ᱢᱟ ᱨᱟᱦᱟ ᱟᱲᱟᱝ ᱵᱚ ᱢᱮᱱᱮᱜᱼᱟ, ᱟᱨ ᱵᱟᱫ ᱵᱟᱹᱠᱤ ᱱᱚᱣᱟ ᱢᱟ ᱡᱚᱛᱚ ᱠᱮᱪᱮᱫ ᱟᱲᱟᱝ ᱠᱟᱱᱟ᱾ ᱟᱫᱚ ᱨᱟᱦᱟ ᱟᱲᱟᱝ ᱠᱚ ᱞᱟᱜᱟᱣ ᱠᱟᱛᱮ, ᱨᱟᱦᱟ ᱟᱲᱟᱝ ᱯᱚᱨᱮ ᱠᱮᱪᱮᱫ ᱟᱲᱟᱝ ᱟᱨ ᱠᱮᱪᱮᱫ ᱟᱲᱟᱝ ᱞᱟᱦᱟᱨᱮ ᱨᱟᱦᱟ ᱟᱲᱟᱝ, ᱦᱮᱸ ᱥᱮ, ᱞᱟᱜᱟᱣ ᱞᱮᱠᱷᱟᱱ ᱪᱮᱫ ᱞᱮᱠᱟ ᱟᱲᱟᱝ ᱠᱟᱱᱟ, ᱚᱱᱟ ᱵᱚ ᱧᱮᱞᱮᱫᱼᱟ᱾ ᱟᱫᱚ ᱛᱮᱦᱮᱧ ᱫᱚ ᱩ ᱛᱮ, ᱦᱮᱸ, ᱛᱚᱵᱮ ᱪᱚᱞᱚ ᱵᱚ ᱧᱮᱞ ᱠᱟᱜ ᱞᱮᱜᱮ᱾ ᱯᱷᱟᱥᱴ ᱨᱮ ᱡᱚᱛᱚ ᱠᱷᱚᱱ ᱮᱦᱚᱵᱚᱜ ᱠᱟᱱᱟ ᱚᱛ ᱠᱟᱱᱟ, ᱤᱱᱟᱹ ᱯᱚᱨᱮ ᱚ, ᱚᱝ, ᱚᱱᱠᱟ ᱞᱟᱜᱟᱛᱟᱨ ᱵᱚ ᱚᱞ ᱤᱫᱤᱭᱟ᱾ ᱛᱟᱦᱚᱞᱮ ᱚᱞ ᱞᱮᱜᱮ ᱵᱚ ᱚᱛ, ᱩ ᱚᱛ᱾ ᱪᱮᱫ ᱦᱩᱭᱩᱜ ᱠᱟᱱᱟ ᱢᱟᱥᱮ ᱞᱟᱹᱭ ᱯᱮ? ᱩᱛ ᱦᱩᱭᱩᱜ ᱠᱟᱱᱟ, ᱦᱮᱸ ᱥᱮ? ᱚᱱᱟᱜᱮ ᱡᱩᱫᱤ ᱚᱛ ᱤᱧ ᱞᱟᱦᱟᱭᱟ, ᱩᱧ ᱯᱚᱨᱮᱭᱟ, ᱪᱮᱫ ᱦᱩᱭᱩᱜᱼᱟ? ᱪᱮᱫ ᱦᱩᱭᱩᱜ ᱠᱟᱱᱟ? ᱛᱩ, ᱦᱮᱸ ᱥᱮ? ᱱᱚᱣᱟ ᱦᱩᱭᱱᱟ ᱩ ᱚᱛ ᱩᱛ, ᱚᱛ ᱩ ᱛᱩ᱾ ᱮᱱᱠᱷᱟᱱ ᱚᱱᱟ ᱩᱛ ᱦᱩᱭᱱᱟ, ᱚᱱᱟ ᱫᱚ ᱛᱩ ᱦᱩᱭᱱᱟ, ᱦᱮᱸ ᱥᱮ? ᱤᱱᱟᱹ ᱯᱚᱨᱮ ᱡᱩᱫᱤ ᱟᱵᱚ ᱩ ᱛᱮᱵᱚ ᱟᱹᱭᱩᱨ ᱠᱟᱜᱼᱟ ᱥᱮ, ᱡᱚᱛᱚ ᱩ ᱛᱮᱵᱚ ᱧᱮᱞᱟ, ᱚ ᱯᱚᱨᱮ ᱪᱮᱫ ᱢᱮᱱᱟᱜᱼᱟ? ᱚᱜ ᱢᱮᱱᱟᱜᱼᱟ, ᱚᱜ ᱵᱚ ᱞᱟᱜᱟᱣ ᱞᱟᱹᱜᱤᱫ᱾ ᱮᱱᱠᱷᱟᱱ ᱪᱮᱫ ᱦᱩᱭᱩᱜ ᱠᱟᱱᱟ? ᱩ ᱚᱜ᱾ ᱪᱮᱫ ᱦᱩᱭᱩᱜ ᱠᱟᱱᱟ? ᱩᱜ, ᱩᱜ ᱦᱩᱭᱩᱜ ᱠᱟᱱᱟ᱾ ᱢᱮᱱᱠᱷᱟᱱ ᱡᱩᱫᱤ ᱚ ᱤᱧ ᱞᱟᱦᱟᱭᱟ, ᱩᱧ ᱯᱚᱨᱮᱭᱟ, ᱮᱱᱠᱷᱟᱱ ᱪᱮᱫ ᱦᱩᱭᱩᱜ ᱠᱟᱱᱟ? ᱚ, ᱱᱚᱣᱟ ᱫᱚ ᱩ ᱦᱩᱭᱱᱟ, ᱮᱱᱠᱷᱟᱱ ᱱᱚᱣᱟ ᱫᱚ ᱦᱩᱭᱩᱜ ᱠᱟᱱᱟ ᱜᱩ᱾ ᱚᱱᱠᱟᱜᱮ ᱩ ᱚᱝ, ᱪᱮᱫ ᱦᱩᱭᱩᱜ ᱠᱟᱱᱟ? ᱩᱝ, ᱦᱮᱸ ᱥᱮ? ᱩ ᱚᱝ, ᱩᱝ᱾ ᱢᱮᱱᱠᱷᱟᱱ ᱚᱝ ᱞᱟᱦᱟᱭᱟᱹᱧ, ᱩᱧ ᱯᱚᱨᱮᱭᱟ, ᱪᱮᱫ ᱦᱩᱭᱩᱜᱼᱟ? ᱚᱝ ᱩ, ᱝᱩ, ᱦᱮᱸ ᱥᱮ? ᱚᱝ ᱩ, ᱝᱩ᱾ ᱤᱱᱟᱹ ᱯᱚᱨᱮ ᱩ, ᱚ, ᱚᱝ ᱯᱚᱨᱮ ᱪᱮᱫ ᱢᱮᱱᱟᱜᱼᱟ? ᱚᱞ ᱢᱮᱱᱟᱜᱼᱟ᱾ ᱩ ᱚᱞ, ᱪᱮᱫ ᱦᱩᱭᱩᱜ ᱠᱟᱱᱟ? ᱩᱞ᱾ ᱟᱨ ᱚᱞ ᱩᱧ ᱚᱞ ᱞᱮᱠᱷᱟᱱ ᱪᱮᱫ ᱦᱩᱭᱩᱜ ᱠᱟᱱᱟ? ᱞᱩ᱾ ᱟᱵᱚ ᱵᱚ ᱪᱮᱫ ᱮᱫᱟ? ᱩ ᱚᱛ ᱩᱛ, ᱩ ᱚ ᱩ, ᱩ ᱚᱝ ᱩᱝ, ᱩ ᱚᱞ ᱩᱞ, ᱚᱱᱠᱟ᱾ ᱢᱮᱱᱠᱷᱟᱱ ᱱᱚᱣᱟ ᱩᱞᱴᱟᱹᱭᱟᱵᱚ, ᱪᱮᱫ ᱦᱩᱭᱩᱜ ᱠᱟᱱᱟ? ᱚᱛ ᱯᱚᱨᱮ ᱩ ᱚᱞᱟ, ᱚᱛ ᱩᱛᱩ, ᱚ ᱩᱜᱩ, ᱚᱝ ᱩᱝᱩ, ᱚᱞ ᱩᱞᱩ, ᱚᱱᱠᱟᱜᱮ ᱚ ᱦᱟᱹᱵᱤᱡ ᱵᱚᱱ ᱧᱮᱞᱮᱜᱼᱟ, ᱦᱮᱸ ᱥᱮ? ᱟᱫᱚ ᱤᱱᱟᱹ ᱯᱚᱨᱮ ᱪᱚᱞᱚ ᱵᱚᱱ ᱧᱮᱞ ᱠᱟᱜ ᱞᱮᱜᱮ, ᱚᱞ ᱯᱚᱨᱮ ᱪᱮᱫ ᱦᱩᱭᱩᱜ ᱠᱟᱱᱟ? ᱟᱠ, ᱦᱮᱸ ᱥᱮ? ᱩ ᱟᱠ᱾ ᱪᱮᱫ ᱦᱩᱭᱩᱜ ᱠᱟᱱᱟ ᱢᱟᱥᱮ? ᱩ ᱟᱠ, ᱩᱠ, ᱦᱮᱸ ᱥᱮ? ᱩ ᱟᱠ, ᱩᱠ, ᱚᱠ ᱩ, ᱪᱮᱫ ᱦᱩᱭᱩᱜᱼᱟ? ᱠᱩ᱾ ᱩ ᱟᱠ, ᱩᱠ, ᱟᱠ ᱩ ᱠᱩ, ᱦᱮᱸ ᱥᱮ? ᱤᱱᱟᱹ ᱯᱚᱨᱮ ᱩ ᱯᱚᱨᱮ ᱟᱡ ᱦᱩᱭᱩᱜ ᱠᱟᱱᱟ᱾ ᱪᱮᱫ ᱦᱩᱭᱩᱜ ᱠᱟᱱᱟ? ᱩ ᱟᱡ, ᱪᱮᱫ ᱦᱩᱭᱩᱜᱼᱟ? ᱩᱡ, ᱦᱮᱸ ᱥᱮ? ᱟᱨ ᱟᱡ ᱩ ᱦᱩᱭᱩᱜᱼᱟ, ᱟᱡ ᱩ, ᱚᱱᱟ ᱟᱢᱤᱧ ᱚᱞ ᱠᱮᱜᱼᱟ᱾ ᱟᱡ ᱩ ᱦᱩᱭᱩᱜᱼᱟ ᱡᱩ᱾ ᱱᱚᱣᱟ ᱦᱩᱭᱱᱟ ᱩᱡ, ᱱᱚᱣᱟ ᱦᱩᱭᱱᱟ ᱡᱩ᱾ ᱚᱱᱠᱟᱜᱮ ᱟᱨ ᱟᱢ ᱯᱚᱨᱮ ᱵᱚᱱ ᱧᱮᱞ ᱠᱟᱜ ᱞᱮᱜᱮ᱾ ᱩ ᱟᱢ, ᱱᱚᱣᱟ ᱦᱩᱭᱱᱟ ᱩᱢ᱾ ᱟᱨ ᱟᱢ ᱯᱚᱨᱮ ᱩᱧ ᱞᱟᱜᱟᱣᱟ, ᱱᱚᱣᱟ ᱦᱩᱭᱩᱜᱼᱟ ᱢᱩ, ᱦᱮᱸ ᱥᱮ? ᱤᱱᱟᱹ ᱯᱚᱨᱮ ᱧᱮᱞ ᱞᱮᱜᱮ ᱵᱚ, ᱟᱢ ᱯᱚᱨᱮ ᱟᱣ ᱢᱮᱱᱟᱜᱼᱟ, ᱦᱮᱸ ᱥᱮ? ᱚᱱᱟ ᱫᱚᱧ ᱢᱮᱴᱟᱣᱮᱫᱼᱟ᱾ ᱩ ᱛᱮᱵᱚ ᱧᱮᱞᱮᱫᱼᱟ, ᱴᱷᱤᱠᱟᱹᱭ ᱢᱟᱵᱚᱱ, ᱩ ᱛᱮ, ᱡᱚᱛᱚ ᱩ ᱛᱮ ᱟᱹᱭᱩᱨᱮᱜᱼᱟ ᱱᱟᱦᱟᱜ᱾ ᱟᱢ ᱯᱚᱨᱮ ᱦᱩᱭᱩᱜ ᱠᱟᱱᱟ ᱟᱣ, ᱩ ᱟᱣ, ᱪᱮᱫ ᱦᱩᱭᱩᱜ ᱠᱟᱱᱟ? ᱩ, ᱩ, ᱩ ᱟᱣ, ᱩ, ᱟᱨ ᱟᱣ ᱩ, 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 ᱦᱮᱸ ᱥᱮ? ᱤᱱᱟᱹ ᱯᱚᱨᱮ ᱩ ᱤᱥ, ᱪᱮᱫ ᱦᱩᱭᱩᱜ ᱠᱟᱱᱟ? ᱢᱟᱥᱮ ᱞᱟᱹᱭ ᱢᱮ ᱟᱢ᱾ ᱦᱮᱸ, ᱩᱥ, ᱩ ᱤᱥ, ᱩᱥ᱾ ᱟᱨ ᱤᱥ ᱩ ᱫᱚ ᱦᱩᱭᱩᱜᱼᱟ ᱥᱩ᱾ ᱚᱱᱠᱟᱜᱮ ᱩ, ᱤᱦ᱾ ᱪᱮᱫ ᱦᱩᱭᱩᱜ ᱠᱟᱱᱟ? ᱩᱦ᱾ ᱟᱨ ᱤᱦ ᱩ ᱡᱩᱫᱤᱧ ᱚᱞᱟ, ᱪᱮᱫ ᱦᱩᱭᱩᱜᱼᱟ? ᱦᱩ᱾ ᱟᱹᱰᱤ ᱱᱟᱯᱟᱭ᱾ ᱤᱱᱟᱹ ᱯᱚᱨᱮ ᱩ, ᱤᱧ᱾ ᱪᱮᱫ ᱦᱩᱭᱩᱜ ᱠᱟᱱᱟ? ᱩᱧ᱾ ᱩ, ᱤᱧ, ᱩᱧ᱾ ᱟᱨ ᱤᱧ, ᱩ, ᱧᱩ᱾ ᱚᱱᱠᱟᱜᱮ ᱤᱨ ᱛᱮ, ᱤᱧ ᱯᱚᱨᱮ ᱪᱮᱫ ᱢᱮᱱᱟᱜ ᱟᱠᱟᱫ? ᱤᱧ ᱯᱚᱨᱮ ᱤᱨ ᱢᱮᱱᱟᱜᱼᱟ᱾ ᱦᱮᱸ, ᱩ, ᱤᱨ, ᱪᱮᱫ ᱦᱩᱭᱱᱟ? ᱩᱨ᱾ ᱟᱨ ᱤᱨ ᱩ ᱪᱮᱫ ᱦᱩᱭᱱᱟ? ᱨᱩ᱾ ᱱᱚᱣᱟ ᱤᱨ, ᱱᱚᱣᱟ ᱨᱩ᱾ ᱩ, ᱤᱨ, ᱩᱨ, ᱤᱨ ᱩ, ᱨᱩ᱾ ᱚᱱᱠᱟ ᱟᱲᱟᱝᱚᱜ ᱠᱟᱱᱟ᱾ ᱤᱱᱟᱹ ᱯᱚᱨᱮ ᱩ, ᱟᱪ, ᱩᱪ᱾ ᱦᱮᱸᱥᱮ, ᱱᱚᱣᱟ ᱦᱩᱭᱩᱜ ᱠᱟᱱᱟ ᱩ, ᱟᱪ, ᱩᱪ᱾ ᱟᱨ ᱩᱪ ᱟᱨ ᱩ, ᱮᱱᱠᱷᱟᱱ ᱫᱚ ᱱᱚᱣᱟ ᱦᱩᱭᱩᱜᱼᱟ ᱪᱩ᱾ ᱦᱮᱸᱥᱮ, ᱚᱱᱠᱟᱜᱮ ᱩ, ᱟᱫ, ᱩ, ᱩᱫ᱾ ᱪᱮᱫ ᱦᱩᱭᱱᱟ? ᱩ, ᱩᱫ, ᱩᱫ᱾ ᱦᱮᱸᱥᱮ, ᱪᱮᱫ ᱦᱩᱭᱩᱜ ᱠᱟᱱᱟ? ᱩᱫ ᱦᱩᱭᱩᱜ ᱠᱟᱱᱟ᱾ ᱱᱚᱣᱟ ᱜᱮ ᱡᱩᱫᱤᱧ ᱚᱞᱟ ᱩᱫ ᱩ, ᱪᱮᱫ ᱦᱩᱭᱩᱜᱼᱟ? ᱫᱩ᱾ ᱩᱫ ᱩ, ᱫᱩ᱾ ᱦᱮᱸᱥᱮ, ᱤᱱᱟᱹ ᱯᱚᱨᱮ ᱩᱫ ᱯᱚᱨᱮ ᱪᱮᱫ ᱢᱮᱱᱟᱜᱼᱟ? ᱩᱬ᱾ ᱩ, ᱩᱬ᱾ ᱪᱮᱫ ᱦᱩᱭᱱᱟ? ᱩᱬ᱾ ᱡᱩᱫᱤ ᱚᱱᱟᱧ ᱚᱞᱟ, ᱩᱬ ᱩᱧ ᱚᱞᱟ, ᱮᱱᱠᱷᱟᱱ ᱪᱮᱫ ᱦᱩᱭᱩᱜᱼᱟ? ᱩᱬ ᱩ, ᱩᱬᱩ᱾ ᱦᱮᱸᱥᱮ, ᱩᱬ ᱩ, ᱩᱬᱩ᱾ ᱴᱷᱤᱠᱟᱹᱭᱮᱫᱼᱟ ᱛᱚᱵᱮ? ᱩᱬ ᱯᱚᱨᱮ ᱪᱮᱫ ᱢᱮᱱᱟᱜᱼᱟ? ᱩᱭ᱾ ᱩ, ᱩᱭ᱾ ᱪᱮᱫ ᱦᱩᱭᱱᱟ? ᱩᱭ᱾ ᱟᱨ ᱩᱭ ᱩ ᱚᱞ ᱞᱮᱠᱷᱟᱱ ᱪᱮᱫ ᱦᱩᱭᱩᱜᱼᱟ? ᱩᱭ ᱩ, ᱭᱩ᱾ ᱦᱮᱸ, ᱤᱱᱟᱹ ᱯᱚᱨᱮ ᱱᱚᱣᱟ ᱵᱚᱱ ᱧᱮᱞ ᱠᱟᱜ ᱞᱮᱜᱮ, ᱤᱱᱟᱹ ᱯᱚᱨᱮ ᱥᱟᱵᱟᱫ ᱵᱚ ᱵᱮᱱᱟᱣ ᱠᱤᱪᱷᱩ ᱠᱟᱜ, ᱦᱮᱸ ᱥᱮ? ᱩᱭ ᱯᱚᱨᱮ ᱪᱮᱫ ᱢᱮᱱᱟᱜᱼᱟ? ᱪᱮᱫ ᱢᱮᱱᱟᱜ ᱟᱠᱟᱫ? ᱮᱯᱷ᱾ ᱮ ᱫᱚ ᱦᱟᱸᱜ ᱨᱟᱦᱟ ᱟᱲᱟᱝ ᱠᱟᱱᱟ, ᱚᱱᱟ ᱵᱟᱫ ᱠᱟᱛᱮ ᱮᱯᱷ ᱢᱮᱱᱟᱜᱼᱟ᱾ ᱩ ᱮᱯᱷ ᱪᱮᱫ ᱦᱩᱭᱩᱜᱼᱟ? ᱩᱯ, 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 ᱦᱮᱸ ᱥᱮ? ᱟᱨ ᱮᱯᱷ ᱩ ᱪᱮᱫ ᱦᱩᱭᱩᱜᱼᱟ? ᱯᱩ᱾ ᱴᱷᱤᱠ ᱜᱮᱭᱟ? ᱤᱱᱟᱹ ᱯᱚᱨᱮ ᱩ ᱮᱰ ᱪᱮᱫ ᱦᱩᱭᱩᱜ ᱠᱟᱱᱟ? ᱩᱰ᱾ ᱩ ᱮᱰ ᱩᱰ, ᱮᱰ ᱩ ᱰᱩ᱾ ᱩ ᱮᱱ ᱩᱱ, ᱟᱨ ᱮᱱ ᱩ ᱱᱩ᱾ ᱩ ᱮᱲ ᱪᱮᱫ ᱦᱩᱭᱩᱜᱼᱟ? ᱩᱲ᱾ ᱟᱨ ᱩᱲ ᱩ ᱩᱲᱩ, ᱦᱮᱸ ᱥᱮ? ᱩᱲ ᱩ ᱩᱲᱩ᱾ ᱤᱱᱟᱹ ᱯᱚᱨᱮ ᱩ ᱚᱴ, ᱪᱮᱫ ᱦᱩᱭᱩᱜ ᱠᱟᱱᱟ? ᱩᱴ᱾ ᱟᱨ ᱚᱴ ᱩ ᱴᱩ᱾ ᱤᱱᱟᱹ ᱯᱚᱨᱮ ᱩ ᱚᱯ, ᱪᱮᱫ ᱦᱩᱭᱩᱜ ᱠᱟᱱᱟ? ᱩ ᱚᱯ, ᱩᱯ᱾ ᱟᱨ ᱚᱯ ᱩ ᱵᱩ᱾ ᱩ ᱚ, ᱪᱮᱫ ᱦᱩᱭᱩᱜ ᱠᱟᱱᱟ? ᱩ᱾ ᱟᱨ ᱚ ᱩ ᱩ᱾ ᱦᱮᱸ᱾ ᱟᱨ ᱩ ᱚᱦ, ᱪᱮᱫ ᱦᱩᱭᱩᱜ ᱠᱟᱱᱟ? ᱩᱦ᱾ ᱟᱨ ᱚᱦ ᱩ ᱦᱩ᱾ ᱚᱱᱮ ᱚᱱᱠᱟ᱾ ᱛᱟᱦᱞᱮ ᱧᱮᱞ ᱠᱮᱜᱼᱟ ᱵᱚᱱ, ᱛᱚᱵᱮ ᱪᱚᱞᱚ ᱢᱤᱫ ᱫᱷᱟᱣ ᱯᱟᱲᱦᱟᱣ ᱠᱟᱜ ᱞᱮᱠᱟ ᱪᱮᱫ ᱦᱩᱭᱩᱜ ᱠᱟᱱᱟ? ᱩ ᱚᱛ ᱩᱛ, ᱦᱮᱸ ᱥᱮ? ᱟᱨ ᱱᱚᱣᱟ ᱨᱮ ᱩᱞᱴᱟᱹ ᱞᱮᱠᱷᱟᱱ ᱚᱛ ᱩᱛᱩ᱾ ᱛᱚᱵᱮ ᱧᱮᱞ ᱠᱟᱜ ᱞᱮᱠᱟ ᱵᱚᱱ, ᱱᱚᱣᱟ ᱩᱛ ᱩ ᱩᱝ ᱩᱞ᱾ ᱟᱵᱚ ᱞᱟᱦᱟ ᱵᱚ ᱪᱮᱫ ᱞᱮᱠᱟ ᱵᱚ ᱪᱮᱫ ᱞᱮᱜᱼᱟ? ᱚᱛ ᱚ ᱚᱝ ᱚᱞ, ᱟ ᱟᱠ ᱟᱡ ᱟᱢ ᱟᱣ, ᱚᱱᱠᱟ ᱥᱮ? ᱤᱱᱟᱹ ᱯᱚᱨ ᱪᱮᱫ ᱞᱮᱠᱟ ᱪᱤᱠᱟᱹᱜ ᱞᱮᱜᱼᱟ? ᱟᱛ ᱟ ᱟᱝ ᱟᱞ, ᱟᱠ ᱟᱡ ᱟᱢ ᱟᱣ᱾ ᱤᱱᱟᱹ ᱯᱚᱨᱮ ᱪᱮᱫ ᱵᱚ ᱪᱮᱫ ᱞᱮᱜᱼᱟ? ᱤ ᱛᱮ, ᱤᱛ ᱤ ᱤᱝ ᱤᱞ, ᱤᱠ ᱤᱡ ᱟᱢ ᱤᱣ, ᱚᱱᱠᱟ ᱦᱮᱸ ᱥᱮ? ᱤᱱᱟᱹ ᱯᱚᱨᱮ ᱤ ᱛᱮ ᱯᱚᱨᱮ ᱪᱮᱫ ᱢᱮᱱᱟᱜᱼᱟ? ᱩ ᱢᱮᱱᱟᱜ ᱟᱠᱟᱫ᱾ ᱛᱮᱦᱮᱧ ᱫᱚ ᱩ ᱛᱮᱵᱚ ᱧᱮᱞᱮᱜᱼᱟ ᱱᱚᱜᱼᱚᱭ ᱛᱟᱨᱟ᱾ ᱩᱛ ᱩ ᱩᱝ ᱩᱞ, ᱩᱠ ᱩᱡ ᱩᱢ ᱩᱣ᱾ ᱚᱱᱠᱟ ᱜᱮ ᱡᱚᱛᱚ ᱵᱚ ᱟᱹᱭᱩᱨ ᱮᱫᱟ᱾ ᱛᱚᱵᱮ ᱪᱚᱞᱚ ᱵᱚ ᱯᱟᱲᱦᱟᱣ ᱠᱟᱜ ᱞᱮᱜᱮ᱾ ᱩᱛ ᱩ ᱩᱝ ᱩᱞ, ᱟᱦ ᱩᱠ ᱩᱡ ᱩᱢ ᱩᱣ, ᱩᱥ ᱩᱦ ᱩᱧ ᱩᱨ, ᱩᱪ ᱩᱫ ᱩᱬ ᱩᱭ, ᱩᱯ ᱩᱰ ᱩᱱ ᱩᱲ, ᱚᱴ ᱩᱴ ᱩᱠ ᱩ ᱩᱦ᱾ ᱦᱮᱸ ᱥᱮ? ᱱᱚᱜᱼᱚ ᱱᱚᱝᱠᱟ ᱥᱯᱤᱰ ᱯᱟᱲᱦᱟᱣ ᱠᱟᱹᱴᱤᱡ ᱦᱟᱱᱛᱮ ᱱᱟᱛᱮ ᱜᱚᱫᱚᱜ ᱜᱮᱭᱟ᱾ ᱤᱱᱟᱹ ᱯᱚᱨᱮ ᱱᱚᱣᱟ ᱵᱚ ᱧᱮᱞ ᱠᱟᱜ ᱞᱮᱜᱮ᱾ ᱛᱩ ᱜᱩ ᱝᱩ ᱞᱩ ᱠᱩ ᱡᱩ ᱢᱩ ᱣᱩ ᱥᱩ ᱦᱩ ᱧᱩ ᱨᱩ ᱪᱩ ᱫᱩ ᱬᱩ ᱭᱩ ᱯᱩ ᱰᱩ ᱱᱩ ᱲᱩ ᱴᱩ ᱵᱩ ᱣᱩ ᱦᱩ᱾ ᱱᱚᱜᱼᱚ ᱱᱚᱝᱠᱟ ᱠᱤᱪᱷᱩ ᱟᱲᱟᱝᱚᱜ ᱠᱟᱱᱟ, ᱦᱮᱸ ᱥᱮ? ᱱᱚᱣᱟ ᱦᱚᱸᱵᱚ ᱧᱮᱞ ᱠᱮᱫᱟ ᱟᱨ ᱱᱚᱣᱟ ᱦᱚᱸᱵᱚ ᱧᱮᱞᱮᱜᱼᱟ, ᱦᱮᱸ ᱥᱮ? ᱤᱱᱟᱹ ᱯᱚᱨᱮ ᱟᱵᱚ ᱠᱤᱪᱷᱩ ᱥᱟᱵᱟᱫ ᱵᱚ ᱵᱮᱱᱟᱣᱟ, ᱦᱮᱸ ᱥᱮ? ᱥᱚᱵᱫᱚ ᱵᱚ ᱵᱮᱱᱟᱣᱟ ᱱᱚᱣᱟ ᱠᱚ ᱢᱩᱫᱽ ᱨᱮ, ᱦᱮᱸ ᱥᱮ? ᱱᱚᱣᱟ ᱠᱚ ᱢᱚᱫᱽᱫᱷᱮ ᱨᱮ ᱠᱤᱪᱷᱩ ᱚᱱᱠᱟᱱᱟᱜ ᱣᱟᱨᱰ ᱵᱚ ᱵᱮᱱᱟᱣᱟ, ᱥᱤᱠᱷᱟ, ᱱᱟᱛᱮ ᱠᱚᱭᱚᱜ ᱢᱮ᱾ ᱟᱵᱚ ᱱᱚᱰᱮ ᱢᱟᱥᱮ ᱠᱤᱪᱷᱩ ᱚᱱᱠᱟᱱᱟᱜ ᱣᱟᱨᱰ ᱞᱟᱹᱭ ᱯᱮ, ᱡᱟᱦᱟᱸ ᱩ ᱞᱟᱜᱟᱫᱚᱜᱼᱟ᱾ ᱦᱮᱸ ᱥᱮ, ᱟᱵᱚ ᱢᱚᱱᱮ ᱠᱟᱜ ᱢᱮ ᱩᱠᱩ ᱵᱚ ᱚᱞᱟ, ᱦᱮᱸ ᱥᱮ, ᱪᱮᱫ ᱵᱚ ᱚᱞᱟ? ᱩᱠᱩ ᱵᱚ ᱚᱞᱟ, ᱩᱠᱩ᱾ ᱦᱮᱸ, ᱩᱠᱩ᱾ ᱛᱟᱦᱚᱞᱮ ᱠᱷᱟᱱ ᱪᱮᱫ ᱞᱮᱠᱟ ᱵᱚ ᱚᱞᱟ? ᱩ ᱟᱠ, ᱩᱠ, ᱦᱮᱸ ᱥᱮ? ᱟᱨ ᱠᱩ ᱫᱚ ᱚᱠᱟᱨᱮ ᱯᱟᱸᱡᱟᱭᱟ? ᱟᱠ ᱯᱟᱸᱡᱟᱭ ᱵᱤᱱ, ᱚᱠᱟᱨᱮ ᱢᱮᱱᱟᱜᱼᱟ? ᱱᱚᱛᱮ ᱛᱚᱨᱟ᱾ ᱮᱱᱠᱷᱟᱱ ᱫᱚ ᱪᱮᱫ ᱦᱩᱭᱩᱜᱼᱟ? ᱟᱠ ᱩ, ᱟᱠ ᱩ, ᱠᱩ᱾ ᱮᱱᱠᱷᱟᱱ ᱪᱮᱫ ᱦᱩᱭᱱᱟ? ᱱᱚᱣᱟ ᱦᱩᱭᱱᱟ, ᱩᱠᱩ ᱦᱩᱭ ᱠᱟᱱ ᱛᱮ ᱪᱮᱫ ᱦᱩᱭᱱᱟ? ᱩᱠ ᱠᱩ, ᱮᱴᱟᱜᱟᱜ ᱠᱟᱱᱟ, ᱮᱴᱟᱜ ᱮᱱᱟ᱾ ᱦᱮᱸ ᱥᱮ? ᱱᱚᱣᱟ ᱫᱚ ᱵᱟᱝ ᱜᱟᱱᱚᱜ ᱠᱟᱱᱟ᱾ ᱟᱵᱚ ᱵᱟᱨᱭᱟ ᱠᱟᱛᱮ ᱵᱚ ᱧᱮᱞᱟ᱾ ᱦᱳᱭ, ᱵᱟᱨᱭᱟ ᱠᱟᱛᱮ᱾ ᱢᱚᱱᱮ ᱠᱟᱜ ᱢᱮ, ᱚᱱᱟ ᱫᱚ ᱵᱟᱝ, ᱮᱴᱟᱜᱟᱜ ᱵᱚ ᱧᱮᱞᱟ᱾ ᱩᱨᱩ ᱵᱚ ᱚᱞᱟ᱾ ᱤ, ᱩ ᱤᱨ, ᱪᱮᱫ ᱦᱩᱭᱱᱟ? ᱩᱨ᱾ ᱩᱨᱩ ᱦᱚᱸ ᱛᱤᱱᱟᱹᱜ ᱠᱟᱱᱟ? ᱯᱮᱭᱟ ᱠᱟᱱᱟ᱾ ᱦᱮᱸ ᱥᱮ? ᱩᱰᱩᱠ, ᱩᱰᱩᱠ ᱵᱚᱱ ᱧᱮᱞ ᱞᱮᱜᱮ, ᱩᱰᱩᱠ, ᱩᱰᱩᱠ᱾ ᱩᱨᱩ, ᱩᱨᱩ ᱫᱚ ᱱᱚᱝᱠᱟ ᱦᱩᱭᱩᱜᱼᱟ, ᱩ ᱤᱨ ᱩᱨ, ᱩ ᱞᱟᱜᱟᱣ ᱠᱷᱟᱱ ᱜᱮ ᱚᱱᱟ ᱫᱚ ᱦᱩᱭᱩᱜᱼᱟ ᱩᱨᱩ, ᱦᱮᱸ ᱥᱮ? ᱦᱮᱸ, ᱦᱮᱸ, ᱪᱮᱫ ᱦᱩᱭᱩᱜ ᱠᱟᱱᱟ? ᱩᱨᱩ ᱦᱩᱭᱩᱜ ᱠᱟᱱᱟ᱾ ᱟᱵᱚ ᱫᱚ ᱟᱨ ᱠᱟᱹᱴᱤᱡ, ᱵᱟᱨᱭᱟ ᱠᱟᱛᱮ ᱵᱚᱱ ᱧᱮᱞᱟ᱾ ᱩᱰᱩᱠ ᱵᱚᱱ ᱧᱮᱞ ᱞᱮᱜᱮ ᱥᱮ? ᱩᱰᱩᱠ, ᱩᱰᱩᱠ, ᱦᱚᱸ, ᱩᱰᱩᱠ ᱜᱟᱱᱚᱜᱼᱟ᱾ ᱩᱰ, ᱩ ᱮᱰ, ᱪᱮᱫ ᱦᱩᱭᱱᱟ? ᱩᱰ, ᱱᱚᱣᱟ ᱛᱚ ᱚᱠᱟᱨᱮ ᱢᱮᱱᱟᱜᱼᱟ? ᱱᱚᱜᱼᱚᱭ ᱩ, ᱩ, ᱩ ᱮᱰ, ᱩᱰ, ᱥᱮᱞᱮᱫ ᱩ ᱟᱠ, ᱩᱠ᱾ ᱪᱮᱫ ᱦᱩᱭᱱᱟ? ᱪᱮᱫ ᱦᱩᱭᱩᱜ ᱠᱟᱱᱟ? ᱪᱮᱫ ᱦᱩᱭᱱᱟ? ᱩᱰᱩᱠ ᱦᱩᱭᱱᱟ? ᱦᱮᱸ ᱥᱮ? ᱩᱰᱩᱠ ᱦᱩᱭ ᱠᱟᱱᱟ᱾ ᱤᱱᱟᱹ ᱯᱚᱨᱮ ᱢᱚᱱᱮ ᱠᱟᱜ ᱢᱮ ᱟᱵᱚ ᱢᱤᱫᱴᱟᱝ ᱧᱩᱛᱩᱢ ᱵᱚ ᱚᱞᱟ, ᱢᱚᱱᱮ ᱠᱟᱜ ᱢᱮ ᱡᱩᱢᱩ ᱵᱚ ᱚᱞᱟ, ᱦᱮᱸ ᱥᱮ? ᱛᱟᱦᱚᱞᱮ ᱠᱷᱟᱱ ᱪᱮᱫ ᱞᱮᱠᱟ ᱵᱚ ᱚᱞᱟ? ᱟᱡ ᱩ, ᱪᱮᱫ ᱦᱩᱭᱱᱟ? ᱡᱩ᱾ ᱟᱨ ᱥᱮᱞᱮᱫ ᱟᱢ, ᱱᱚᱰᱮ ᱯᱟᱸᱡᱟᱭ ᱯᱮ, ᱟᱢ ᱩ, ᱟᱢ ᱩ ᱚᱠᱟᱨᱮ ᱢᱮᱱᱟᱜ ᱟᱠᱟᱫ? ᱱᱚᱰᱮ ᱧᱮᱞ ᱯᱮ, ᱚᱠᱚᱭ? ᱦᱮᱸ, ᱥᱮ ᱱᱚᱣᱟ, ᱥᱮ ᱱᱚᱣᱟ ᱚᱠᱟᱴᱟᱜ ᱦᱩᱭᱩᱜᱼᱟ? ᱱᱚᱣᱟᱴᱟᱜ ᱦᱩᱭᱩᱜᱼᱟ᱾ ᱮᱱᱠᱷᱟᱱ ᱫᱚ ᱪᱮᱫ ᱦᱩᱭᱩᱜ ᱠᱟᱱᱟ? ᱟᱢ ᱩ ᱢᱩ᱾ ᱮᱱᱠᱷᱟᱱ ᱫᱚ ᱪᱮᱫ ᱦᱩᱭᱱᱟ? ᱡᱩᱢᱩ᱾ ᱦᱮᱸ ᱥᱮ? ᱟᱪᱪᱷᱟ, ᱚᱱᱟ ᱦᱚᱸᱵᱚ ᱚᱞᱮᱜᱼᱟ᱾ ᱦᱮᱸ, ᱪᱚᱠ ᱢᱟᱥᱮ ᱢᱤᱫᱴᱟᱝ ᱟᱹᱜᱩᱭ ᱵᱤᱱ᱾ ᱤᱱᱟᱹ ᱯᱚᱨᱮ ᱢᱚᱱᱮ ᱠᱟᱜ ᱢᱟ ᱟᱢ ᱪᱩᱠᱩᱢ ᱞᱟᱹᱭ ᱠᱮᱫ ᱥᱮ ᱪᱩᱠᱩ ᱵᱚ ᱚᱞᱟ, ᱮᱱᱠᱷᱟᱱ ᱫᱚ ᱪᱩᱠᱩ ᱯᱟᱸᱡᱟᱭ ᱢᱮ᱾ ᱩᱪ ᱩ ᱪᱩ, ᱦᱮᱸ ᱥᱮ? ᱥᱮ ᱞᱮ ᱟᱠ ᱩ, ᱟᱠ ᱩ ᱚᱠᱟᱨᱮ ᱢᱮᱱᱟᱜ ᱟᱠᱟᱫ? ᱱᱚᱜᱼᱚᱭ ᱛᱚᱨᱟ᱾ ᱟᱠ ᱯᱟᱸᱡᱟ ᱞᱮᱠᱷᱟᱱ ᱱᱚᱜᱼᱚᱭ ᱩ ᱱᱚᱰᱮ ᱢᱮᱱᱟᱜ ᱟᱠᱟᱫ᱾ ᱮᱱᱠᱷᱟᱱ ᱫᱚ ᱪᱮᱫ ᱦᱩᱭᱱᱟ? ᱟᱠ ᱩ ᱠᱩ᱾ ᱮᱱᱠᱷᱟᱱ ᱪᱮᱫ ᱦᱩᱭᱱᱟ? ᱪᱩᱠᱩ, ᱦᱮᱸ ᱥᱮ? ᱪᱮᱫ ᱦᱩᱭᱩᱜ ᱠᱟᱱᱟ? ᱚᱱᱠᱟᱜᱮ ᱡᱩᱫᱤ ᱢᱟᱱ ᱞᱤᱭᱟ ᱟᱵᱚ ᱛᱩᱭᱩ ᱵᱚ ᱚᱞᱟ, ᱛᱩᱭᱩ ᱵᱚ ᱚᱞᱟ, ᱦᱮᱸ ᱥᱮ? ᱱᱚᱣᱟ ᱢᱚᱫᱽᱫᱷᱮ ᱨᱮ ᱱᱚᱣᱟᱧ ᱢᱮᱴᱟᱣᱮᱜᱼᱟ᱾ ᱟᱵᱚ ᱛᱩᱭᱩ ᱡᱩᱫᱤ ᱵᱚ ᱚᱞᱟ, ᱛᱩᱭᱩ ᱡᱩᱫᱤ ᱵᱚ ᱚᱞᱟ, ᱚᱛ ᱩ ᱯᱟᱸᱡᱟ ᱯᱮ, ᱚᱛ ᱩ ᱱᱚᱣᱟ ᱛᱚᱨᱟᱱ, ᱚᱛ ᱩ ᱛᱩ ᱵᱚ ᱚᱞ ᱠᱮᱜᱼᱟ᱾ ᱤᱱᱟᱹ ᱯᱚᱨᱮ ᱭᱩ ᱵᱚ ᱯᱟᱸᱡᱟᱭᱟ, ᱩᱭ ᱩ ᱭᱩ, ᱚᱠᱟᱨᱮ ᱢᱮᱱᱟᱜᱼᱟ? ᱩᱭ ᱢᱮᱱᱟᱜᱼᱟ ᱚᱠᱟᱨᱮ? ᱩᱭ ᱚᱠᱟᱨᱮ? ᱧᱮᱞ ᱯᱮ ᱱᱚᱰᱮ, ᱢᱟ ᱱᱚᱣᱟ ᱛᱚᱨᱟ, ᱱᱚᱣᱟ ᱥᱮ ᱱᱚᱣᱟ ᱚᱠᱟᱴᱟᱜ ᱦᱩᱭᱩᱜᱼᱟ? ᱱᱚᱣᱟ ᱩᱭ, ᱱᱚᱣᱟ ᱭᱩ, ᱚᱠᱟᱴᱟᱜ? ᱱᱚᱣᱟᱴᱟᱜ᱾ ᱮᱱᱠᱷᱟᱱ ᱥᱮ ᱞᱮ ᱩᱭ ᱩ ᱭᱩ, ᱮᱱᱠᱷᱟᱱ ᱪᱮᱫ ᱦᱩᱭᱱᱟ? ᱛᱩᱭᱩ᱾ ᱪᱮᱫ ᱦᱩᱭᱱᱟ? ᱛᱩᱭᱩ ᱦᱩᱭᱱᱟ᱾ ᱢᱚᱱᱮ ᱠᱟᱜ ᱢᱮ ᱠᱩᱭᱩ ᱵᱚ ᱚᱞᱟ, ᱦᱮᱸ ᱥᱮ? ᱠᱩᱭᱩ, ᱠᱩᱭᱩ ᱚᱞ ᱞᱟᱹᱜᱤᱫ ᱪᱮᱫ ᱪᱤᱠᱟᱹ ᱦᱩᱭᱩᱜᱼᱟ? ᱟᱠ ᱩ ᱯᱟᱸᱡᱟᱭ ᱵᱤᱱ, ᱚᱠᱟᱨᱮ ᱢᱮᱱᱟᱜᱼᱟ? ᱟᱠ ᱚᱠᱟᱨᱮ? ᱱᱚᱣᱟ ᱥᱮ ᱱᱚᱣᱟ? ᱠᱩ ᱚᱠᱟᱴᱟᱜ ᱦᱩᱭᱩᱜᱼᱟ? ᱩ ᱟᱠ ᱩᱠ ᱥᱮ ᱟᱠ ᱩ ᱠᱩ? ᱚᱠᱟᱴᱟᱜ ᱦᱩᱭᱩᱜᱼᱟ? ᱩ ᱟᱠ ᱩᱠ ᱥᱮ ᱟᱠ ᱩ ᱠᱩ? ᱵᱟᱥ, ᱱᱚᱣᱟ ᱦᱩᱭᱩᱜᱼᱟ᱾ ᱟᱠ ᱩ ᱠᱩ ᱥᱮᱞᱮᱫ ᱩᱭ ᱩ ᱭᱩ᱾ ᱮᱱᱠᱷᱟᱱ ᱫᱚ ᱪᱮᱫ ᱦᱩᱭᱩᱜ ᱛᱟᱵᱚᱱᱟ? ᱠᱩᱭᱩ᱾ ᱪᱮᱫ ᱦᱩᱭᱱᱟ? ᱠᱩᱭᱩ᱾ ᱟᱨ ᱚᱱᱠᱟᱱᱟᱜ ᱥᱟᱵᱟᱫ ᱞᱟᱹᱭ ᱵᱮᱱ᱾ ᱟᱨ ᱪᱮᱫ ᱦᱩᱭᱩᱜᱼᱟ ᱚᱱᱠᱟᱱᱟᱜ? ᱱᱚᱰᱮ ᱠᱷᱚᱱ ᱧᱮᱞ ᱠᱟᱛᱮ, ᱦᱮᱸ? ᱩᱨᱩ ᱵᱚ ᱧᱮᱞ ᱟᱠᱟᱫᱟ? ᱩᱨᱩ ᱫᱚ ᱵᱟᱝᱟ᱾ ᱟᱪᱪᱷᱟ, ᱴᱷᱤᱠ ᱜᱮᱭᱟ, ᱢᱩᱪᱩ᱾ ᱢᱩ ᱯᱟᱸᱡᱟ ᱯᱮ, ᱢᱩ ᱯᱟᱸᱡᱟ ᱵᱮᱱ ᱢᱟᱥᱮ, ᱢᱩ ᱯᱟᱸᱡᱟ ᱯᱮ᱾ ᱟᱢ ᱩ ᱚᱠᱟᱨᱮ ᱢᱮᱱᱟᱜ ᱟᱠᱟᱫᱟ? ᱱᱚᱜᱼᱚᱭ, ᱦᱮᱸ ᱥᱮ? ᱟᱢ ᱩ ᱢᱩ ᱥᱮᱞᱮᱫ ᱩᱪ ᱩ, ᱱᱚᱣᱟ ᱛᱚᱨᱟ᱾ ᱩᱪ ᱩ ᱪᱩ᱾ ᱟᱢ ᱩ ᱢᱩ ᱩᱪ ᱩ ᱪᱩ᱾ ᱮᱱᱠᱷᱟᱱ ᱫᱚ ᱪᱮᱫ ᱦᱩᱭᱱᱟ? ᱢᱩ ᱪᱩ᱾ ᱦᱮᱸ ᱥᱮ? ᱪᱮᱫ ᱦᱩᱭᱱᱟ? ᱢᱩᱪᱩ᱾ ᱟᱨᱦᱚᱸ ᱚᱱᱠᱟᱱᱟᱜ ᱥᱟᱵᱟᱫ ᱞᱟᱹᱭ ᱵᱮᱱ᱾ ᱦᱚᱸ, ᱚᱱᱟ ᱦᱩᱭᱩᱜ ᱜᱮᱭᱟ᱾ ᱚᱱᱟ ᱱᱚᱜᱼᱚ ᱱᱚᱰᱮ ᱩ, ᱩᱪ, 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 ᱩᱪᱩ, ᱚᱠᱟᱴᱟᱜ ᱦᱩᱭᱩᱜᱼᱟ? ᱩᱪ, ᱩᱪᱩ, ᱥᱮᱞᱮᱫ᱾ ᱚᱴ, ᱩ, ᱚᱠᱟᱨᱮ ᱢᱮᱱᱟᱜᱼᱟ? ᱚᱠᱚᱨᱮ? ᱞᱟᱹᱭ ᱵᱮᱱ᱾ ᱚᱴ, ᱩ, ᱱᱚᱣᱟ ᱛᱚᱨᱟ, ᱦᱮᱸ ᱥᱮ? ᱚᱴ, ᱩ, ᱴᱩ᱾ ᱮᱱᱠᱷᱟᱱ ᱫᱚ ᱱᱚᱣᱟ ᱦᱩᱭᱩᱜᱼᱟ ᱪᱩᱴᱩ᱾ ᱪᱩᱴᱩ᱾ ᱜᱩᱰᱩ ᱦᱩᱭᱩᱜᱼᱟ ᱥᱮ ᱵᱟᱝ? ᱜᱩᱰᱩ ᱦᱚᱸ ᱦᱩᱭᱩᱜᱼᱟ, ᱜᱩᱰᱩ ᱦᱚᱸ ᱦᱩᱭᱩᱜᱼᱟ᱾ ᱱᱚᱣᱟᱧ ᱢᱮᱴᱟᱣᱮᱜᱼᱟ᱾ ᱜᱩᱰᱩ ᱚᱠᱚᱨᱮ, ᱜᱩᱰᱩ ᱚᱠᱚᱨᱮ ᱢᱟᱥᱮ? ᱚ, ᱩ ᱯᱟᱸᱡᱟᱭ ᱵᱮᱱ᱾ ᱚ, ᱩ, ᱱᱚᱜᱼᱚᱭ᱾ ᱚ, ᱩ, ᱜᱩ, ᱥᱮᱞᱮᱫ᱾ ᱮᱰ, ᱮᱰ ᱢᱟ ᱯᱟᱸᱡᱟᱭ ᱢᱟ᱾ ᱱᱚᱰᱮ ᱵᱷᱤᱛᱤᱨ ᱨᱮ ᱡᱟᱦᱟᱸ ᱨᱮ ᱮᱰ, ᱚᱸᱰᱮ ᱜᱮ ᱢᱮᱱᱟᱜ ᱟᱠᱟᱫ᱾ ᱚᱠᱟᱨᱮ ᱢᱮᱱᱟᱜᱼᱟ? ᱮ, ᱮᱯ, ᱮᱰ, ᱮ᱾ ᱧᱮᱞ ᱢᱮ᱾ ᱱᱚᱣᱟ ᱛᱚᱨᱟ, ᱱᱚᱜᱼᱚ ᱱᱚᱣᱟ ᱩᱰ ᱵᱟᱠᱷᱟᱱ ᱰᱩ, ᱚᱠᱟᱴᱟᱜ ᱦᱩᱭᱩᱜᱼᱟ? ᱩᱰ ᱥᱮ ᱰᱩ? ᱰᱩ᱾ ᱮᱱᱠᱷᱟᱱ ᱪᱮᱫ ᱦᱩᱭᱩᱜᱼᱟ? ᱚ, ᱩ, ᱜᱩ, ᱮᱰ, ᱩ, ᱰᱩ᱾ ᱮᱱᱠᱷᱟᱱ ᱫᱚ ᱦᱩᱭᱱᱟ ᱜᱩᱰᱩ᱾ ᱱᱚᱝᱠᱟ ᱜᱮ ᱟᱹᱰᱤ ᱟᱭᱢᱟ ᱥᱟᱵᱟᱫ ᱢᱮᱱᱟᱜ ᱟᱠᱟᱫᱼᱟ᱾ ᱡᱮᱢᱚᱱ ᱱᱚᱣᱟ ᱦᱩᱭᱱᱟ ᱜᱩᱰᱩ, ᱚᱱᱠᱟ ᱜᱮ ᱠᱩᱭᱩ, ᱱᱚᱝᱠᱟ ᱢᱩᱪᱩ, ᱚᱱᱠᱟ ᱜᱮ ᱪᱩᱴᱩ᱾ ᱟᱹᱰᱤ ᱜᱟᱱ ᱥᱟᱵᱟᱫ ᱢᱮᱱᱟᱜ ᱟᱠᱟᱫᱟ ᱡᱟᱦᱟᱸ ᱫᱚ ᱱᱚᱣᱟ ᱠᱚ ᱢᱩᱫᱽᱨᱮ ᱢᱮᱱᱟᱜᱼᱟ᱾ ᱛᱤᱱᱟᱹᱜ ᱩᱭᱦᱟᱹᱨ ᱧᱟᱢᱚᱜ ᱠᱟᱱᱟ ᱤᱱᱟᱹᱝ ᱵᱚ ᱚᱞ ᱟᱠᱟᱫᱟ, ᱦᱮᱸ ᱥᱮ? ᱟᱨᱦᱚᱸ ᱚᱱᱠᱟᱱᱟᱜ ᱥᱟᱵᱟᱫ ᱠᱚ ᱢᱮᱱᱟᱜ ᱜᱮᱭᱟ, ᱡᱮᱢᱚᱱ ᱚᱞᱟ ᱵᱚ ᱦᱩᱲᱩ, ᱦᱮᱸ ᱥᱮ? ᱦᱩᱲᱩ ᱢᱟᱥᱮ ᱯᱟᱸᱡᱟᱭ ᱵᱤᱱ᱾ ᱦᱚᱸ, ᱩ ᱚᱠᱟᱨᱮ ᱢᱮᱱᱟᱜᱼᱟ? ᱱᱚᱰᱮ ᱚᱱᱟ ᱢᱚᱫᱽᱫᱷᱮ ᱨᱮ ᱚᱠᱟᱴᱟᱜ ᱢᱟ? ᱞᱚᱜᱚᱱ ᱞᱚᱜᱚᱱ ᱟᱹᱰᱤ ᱥᱯᱤᱰ ᱛᱮ᱾ ᱚᱠᱟᱨᱮ? ᱱᱚᱣᱟ ᱥᱮ ᱱᱚᱣᱟ? ᱱᱚᱣᱟ ᱦᱩᱭᱩᱜᱼᱟ ᱥᱮ? ᱤᱦ, ᱩ, ᱦᱩ, ᱥᱮᱞᱮᱫ, ᱮᱲ, ᱩ, ᱮᱲ ᱚᱠᱟᱨᱮ ᱢᱮᱱᱟᱜᱼᱟ? ᱱᱚᱣᱟ ᱛᱚᱨᱟ ᱥᱮ ᱱᱚᱣᱟ? ᱚᱠᱟᱴᱟᱜ ᱦᱩᱭᱩᱜᱼᱟ? ᱱᱚᱣᱟ ᱥᱮ ᱱᱚᱣᱟ? ᱱᱚᱣᱟ ᱥᱮ? ᱮᱱᱠᱷᱟᱱ ᱪᱮᱫ ᱦᱩᱭᱱᱟ? ᱮᱲ, ᱩᱲᱩ᱾ ᱮᱱᱠᱷᱟᱱ ᱪᱮᱫ ᱦᱩᱭᱱᱟ ᱱᱚᱣᱟ? ᱦᱩᱲᱩ᱾ ᱚᱱᱠᱟ ᱜᱮ ᱟᱹᱰᱤ ᱜᱟᱱ ᱥᱟᱵᱟᱫ ᱢᱮᱱᱟᱜ ᱜᱮᱭᱟ᱾ ᱛᱟᱦᱚᱞᱮ ᱛᱮᱦᱮᱧ ᱫᱚ ᱤᱱᱠᱟᱹ ᱜᱮ ᱤᱠᱟᱹ ᱠᱟᱜᱼᱟ ᱵᱚᱱ᱾ ᱛᱚᱵᱮ ᱪᱚᱞᱚ ᱵᱚ ᱯᱟᱲᱦᱟᱣ ᱠᱟᱜ ᱞᱮᱜᱮ ᱮᱦᱚᱵ ᱠᱷᱚᱱ ᱢᱩᱪᱟᱹᱫ ᱦᱟᱹᱵᱤᱡ, ᱩᱞᱴᱟᱹ ᱛᱮ ᱟᱨ ᱥᱚᱡᱷᱮ ᱛᱮ ᱵᱟᱱᱟᱨ ᱛᱮᱜᱮ᱾ ᱩ ᱟᱛ ᱩᱛ, ᱩ ᱟᱜ ᱩᱜ, ᱩ ᱟᱝ ᱩᱝ, ᱩ ᱟᱞ ᱩᱞ, ᱩ ᱟᱠ ᱩᱠ, ᱩ ᱟᱡ ᱩᱡ, ᱩ ᱟᱢ ᱩᱢ, ᱩ ᱟ ᱩ, ᱩ ᱤᱥ ᱩᱥ, ᱩ ᱤᱦ ᱩᱦ, ᱩ ᱤᱧ ᱩᱧ, ᱩ ᱤᱨ ᱩᱨ, ᱩ ᱩᱪ ᱩᱪ, ᱩ ᱩᱛ ᱩᱛ, ᱩ ᱩᱬ ᱩᱬ, ᱩ ᱩᱭ ᱩᱭ, ᱩ ᱮᱯ ᱩᱯ, ᱩ ᱮᱰ ᱩᱰ, ᱩ ᱮᱱ ᱩᱱ, ᱩ ᱮᱨ ᱩᱨ, ᱩ ᱚᱴ ᱩᱴ, ᱩ ᱚᱯ ᱩᱯ, ᱩ ᱚᱝ ᱩᱝ, ᱩ ᱚᱦ ᱩᱦ᱾ ᱱᱚᱜᱼᱚ ᱱᱚᱝᱠᱟ᱾ ᱤᱱᱟᱹ ᱯᱚᱨᱮ ᱱᱚᱣᱟ ᱜᱮ ᱡᱩᱫᱤ ᱩᱞᱴᱟᱹᱭᱟᱵᱚ, ᱚᱛ ᱩᱛᱩ᱾ ᱱᱚᱣᱟ ᱩ ᱚᱛ ᱩᱛ ᱦᱩᱭᱱᱟ, ᱱᱚᱣᱟ ᱫᱚ ᱚᱛ ᱩᱛᱩ᱾ ᱚᱱᱠᱟ ᱜᱮ ᱱᱚᱣᱟ ᱨᱮ ᱩ ᱚ ᱩ, ᱚ ᱩᱜᱩ᱾ ᱚᱱᱠᱟ ᱜᱮ ᱩᱞᱴᱟᱹᱜ ᱠᱟᱱᱟ᱾ ᱛᱚᱵᱮ ᱱᱚᱣᱟ ᱦᱚᱸ ᱪᱚᱞᱚ, ᱚᱛ ᱩᱜᱩ, ᱚᱛ ᱩᱛᱩ, ᱚ ᱩᱜᱩ, ᱚᱝ ᱩᱝᱩ, ᱚᱞ ᱩᱞᱩ, ᱟᱠ ᱩᱠᱩ, ᱟᱡ ᱩᱡᱩ, ᱟᱢ ᱩᱢᱩ, ᱟᱣ ᱩᱣᱩ, ᱤᱥ ᱩᱥᱩ, ᱤᱦ ᱩᱦᱩ, ᱤᱧ ᱩᱧᱩ, ᱤᱨ ᱩᱨᱩ, ᱩᱪ ᱩᱪᱩ, ᱩᱫ ᱩᱫᱩ, ᱩᱬ ᱩᱲᱩ, ᱩᱭ ᱩᱭᱩ, ᱮᱯ ᱩᱯᱩ, ᱮᱰ ᱩᱰᱩ, ᱮᱱ ᱩᱱᱩ, ᱮᱲ ᱩᱲᱩ, ᱚᱴ ᱩᱴᱩ, ᱚᱯ ᱩᱵᱩ, ᱚ ᱩᱝᱩ, ᱚᱦ ᱩᱦᱩ᱾ ᱚᱱᱠᱟᱜᱮ ᱧᱮᱞ ᱠᱮᱜᱼᱟ ᱵᱚᱱ, ᱯᱟᱲᱦᱟᱣ ᱟᱸᱡᱚᱢ ᱠᱮᱜᱼᱟ ᱵᱚᱱ ᱚᱠᱟ ᱞᱮᱠᱟ ᱥᱟᱵᱟᱫ ᱠᱚ, ᱦᱮᱸ ᱥᱮ? ᱟᱨ ᱪᱚᱞᱚ ᱛᱚᱵᱮ ᱠᱚᱢᱮᱱᱴ ᱫᱟᱨᱟᱭ ᱛᱮ ᱵᱟᱲᱟᱭ ᱦᱚᱪᱚᱧ ᱛᱟᱵᱚᱱ ᱯᱮ, ᱛᱤᱱᱟᱹᱜ ᱵᱩᱡᱷᱟᱹᱣ ᱠᱮᱜᱼᱟ ᱯᱮ, ᱵᱟᱯᱮ ᱵᱩᱡᱷᱟᱹᱣ ᱞᱮᱜᱼᱟ᱾ ᱡᱩᱫᱤ ᱵᱟᱝ ᱵᱩᱡᱷᱟᱹᱜ ᱠᱟᱱ ᱜᱮᱭᱟ, ᱮᱱᱠᱷᱟᱱ ᱫᱚ ᱠᱚᱢᱮᱱᱴ ᱛᱟᱵᱚᱱ ᱯᱮ, ᱮᱱᱠᱷᱟᱱ ᱫᱚ ᱵᱤᱥᱛᱟᱨ ᱧᱚᱜ ᱵᱷᱤᱰᱤᱭᱳᱧ ᱟᱹᱜᱩᱭᱟ, ᱦᱮᱸ ᱥᱮ? ᱟᱨ ᱛᱚᱵᱮ ᱪᱚᱞᱚ ᱫᱚᱦᱲᱟ ᱛᱮ ᱥᱟᱱᱟᱢ ᱠᱚ ᱡᱚᱦᱟᱨ, ᱦᱤᱨᱞᱟᱹ ᱢᱟᱨᱟᱝ ᱵᱩᱨᱩ, ᱱᱮᱠᱥᱴ ᱵᱷᱤᱰᱤᱭᱳ ᱨᱮ ᱵᱚᱱ ᱧᱟᱯᱟᱢᱟ᱾ ᱦᱮᱸ, ᱫᱚᱦᱲᱟ ᱛᱮ ᱡᱚᱦᱟᱨ᱾